ᱦᱟᱣᱟ ᱡᱚᱢ ᱞᱮ ᱦᱮᱡ ᱟᱠᱟᱱᱟ ᱱᱚᱛᱮ ᱫᱚ ᱵᱩᱨᱩ ᱟᱲᱮ᱾ ᱱᱚᱜᱼᱚᱭ ᱯᱩᱨᱟᱹ ᱵᱩᱨᱩ ᱫᱷᱟᱨᱮ᱾ ᱟᱥᱞᱤ ᱦᱟᱣᱟ, ᱦᱮᱸ᱾ ᱯᱨᱟᱠᱨᱤᱛᱤᱠ ᱦᱟᱣᱟ᱾ ᱦᱳᱭ, ᱦᱳᱭ᱾ हेलो बाबू, बाय। हेलो, इधर देखो, इधर। हेलो। हाँ। अरे वाह, गुड बॉय। हाँ। ᱪᱚᱞᱚ, ᱫᱟᱬᱟᱱ ᱞᱮ ᱦᱮᱡ ᱟᱠᱟᱱᱟ ᱱᱩᱠᱩ᱾ ᱟᱞᱮ ᱫᱚ ᱱᱮᱦᱨᱩ ᱢᱮᱞᱟ ᱧᱮᱞ ᱥᱮᱴᱮᱨ ᱟᱠᱟᱱᱟ᱾ ᱦᱳᱭ᱾ ᱱᱮᱦᱨᱩ ᱨᱮ ᱟᱫᱚ ᱯᱩᱨᱟᱹ ᱦᱤᱨᱤ ᱦᱤᱯᱨᱤᱜ ᱠᱟᱱᱟᱞᱮ ᱥᱟᱱᱰᱮ᱾ ᱟᱹᱰᱤ ᱡᱳᱨ᱾ शुभमन का बैट ना चला और जहां शतक ना आए हो, और ओपनर के लिए सबसे अच्छा ᱛᱤᱠᱤ ᱟᱲᱟᱜ ᱡᱚᱢ ᱦᱩᱭᱩᱜ ᱠᱟᱱᱟ᱾ ᱱᱮᱛᱟᱨ ᱢᱩᱱᱜᱟᱹ ᱛᱤᱠᱤ ᱟᱲᱟᱜ᱾ ᱥᱤᱵᱤᱞ ᱜᱮ᱾ ᱟᱨ ᱪᱮᱫ ᱞᱮᱠᱟ ᱢᱩᱱᱜᱟᱹ ᱛᱤᱠᱤ ᱟᱲᱟᱜ ᱵᱩᱡᱷᱟᱹᱜ ᱠᱟᱱᱟ? ᱥᱤᱵᱤᱞ, ᱥᱤᱵᱤᱞ ᱜᱮ᱾ ᱦᱮᱸ᱾ ᱟᱹᱰᱤ ᱥᱤᱵᱤᱞ᱾ ᱢᱩᱢᱵᱟᱭ ᱢᱩᱱᱜᱟᱹ ᱟᱲᱟᱜ᱾ ᱢᱩᱢᱵᱟᱭ ᱢᱩᱱᱜᱟᱹ ᱟᱲᱟᱜ᱾ ᱱᱚᱣᱟ ᱫᱚ ᱢᱩᱢᱵᱟᱭ ᱢᱩᱱᱜᱟᱹ ᱟᱲᱟᱜ᱾ ᱦᱮᱸ, ᱪᱮᱫ ᱞᱮᱠᱟ ᱵᱩᱡᱷᱟᱹᱜ ᱠᱟᱱᱟ? ᱟᱹᱰᱤ ᱥᱤᱵᱤᱞ᱾ ᱫᱤᱥᱚᱢ ᱨᱮᱭᱟᱜ ᱞᱮᱠᱟ ᱥᱮ ᱵᱟᱝ? ᱫᱤᱥᱚᱢ ᱨᱮᱭᱟᱜ ᱞᱮᱠᱟ ᱜᱮ᱾ ᱫᱤᱥᱚᱢ ᱨᱮᱭᱟᱜ ᱞᱮᱠᱟ ᱜᱮ᱾ ᱟᱨ ᱟᱯᱮ ᱪᱮᱫ ᱞᱮᱠᱟ ᱵᱩᱡᱷᱟᱹᱣ ᱠᱮᱜᱼᱟ ᱯᱮ ᱵᱚᱢᱵᱮ ᱢᱩᱱᱜᱟᱹ ᱟᱲᱟᱜ? ᱪᱮᱫ ᱞᱮᱠᱟ? ᱥᱤᱵᱤᱞ ᱜᱮ᱾ ᱦᱮᱸ᱾ ᱟᱵᱚ ᱫᱤᱥᱚᱢ ᱞᱮᱠᱟ ᱜᱮ᱾ ᱦᱮᱸ᱾ ᱮᱠᱫᱚᱢ᱾ ᱮᱠᱫᱚᱢ ᱫᱤᱥᱚᱢ ᱞᱮᱠᱟ ᱜᱮ ᱵᱩᱡᱷᱟᱹᱜ ᱠᱟᱱᱟ᱾ ᱚᱱᱠᱟ ᱜᱮᱞᱮ ᱛᱤᱠᱤ ᱟᱠᱟᱜᱼᱟ᱾ ᱱᱚᱜᱼᱚᱭ ᱡᱚᱢ ᱪᱟᱵᱟ ᱜᱚᱫ ᱠᱟᱜᱼᱟ᱾ ᱪᱮᱫ ᱞᱮᱠᱟ ᱯᱮ ᱵᱮᱱᱟᱣ ᱠᱟᱜᱼᱟ? ᱟᱞᱮ ᱢᱟ ᱩᱱᱟᱹᱜ ᱵᱟᱞᱮ ᱵᱟᱲᱟᱭᱟ᱾ ᱛᱤᱠᱤ ᱟᱲᱟᱜ ᱛᱤᱠᱤ᱾ ᱚ ᱦᱚᱸ᱾ ᱟᱹᱰᱤ ᱤᱭᱟᱹ ᱜᱮᱫᱚ᱾ ᱦᱳᱭ, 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 ᱫᱟᱠᱟᱧ ᱡᱚᱢ ᱜᱚᱫᱮᱜᱼᱟ᱾ ᱟᱫᱚ ᱱᱚᱜᱼᱚ ᱱᱚᱝᱠᱟ ᱢᱩᱱᱜᱟᱹ ᱟᱲᱟᱜ ᱛᱤᱠᱤ ᱟᱠᱟᱫ ᱠᱚᱣᱟᱞᱮ᱾ ᱯᱮᱲᱟ ᱠᱚᱠᱚ ᱦᱮᱡ ᱟᱠᱟᱱᱟ᱾ Sunday special. Sunday special. Sunday special ᱢᱩᱱᱜᱟᱹ ᱟᱲᱟᱜ ᱛᱤᱠᱤ᱾ ᱦᱮᱸ᱾ ᱪᱚᱞᱚ ᱛᱚᱵᱮ ᱡᱚᱢ ᱦᱩᱭ ᱞᱮᱜᱮ ᱞᱮ, ᱟᱫᱚ ᱵᱚᱱ ᱧᱟᱯᱟᱢᱟ᱾ ᱡᱚᱦᱟᱨ ᱜᱮ ᱜᱟᱛᱮ ᱠᱚ, ᱱᱤᱛᱚᱜ ᱫᱚ ᱫᱟᱬᱟᱱ ᱞᱮ ᱚᱰᱚᱠ ᱟᱠᱟᱱᱟ᱾ ᱟᱫᱚ ᱪᱚᱞᱚ, ᱚᱠᱟ ᱥᱮᱫ ᱞᱮ ᱪᱟᱞᱟᱜ ᱠᱟᱱᱟ? ᱯᱮᱲᱟ ᱠᱚᱠᱚ ᱦᱮᱡ ᱧᱚᱜ ᱟᱠᱟᱱᱟ, ᱟᱫᱚ ᱯᱮᱲᱟ ᱠᱚ ᱥᱟᱞᱟᱜ ᱫᱟᱬᱟᱱ ᱥᱮᱱ ᱦᱩᱭᱩᱜ ᱠᱟᱱᱟ᱾ ᱵᱟᱹᱵᱩ ᱮᱱᱮᱡ ᱵᱟᱲᱟᱭᱮᱫᱟᱭ᱾ ᱟᱨ ᱪᱚᱞᱚ ᱛᱚᱵᱮ ᱫᱟᱬᱟᱱ ᱠᱚ ᱪᱟᱞᱟᱣ ᱞᱮᱱ ᱜᱮ, ᱚᱠᱟ ᱥᱮᱫ ᱞᱮ ᱪᱟᱞᱟᱜ ᱠᱟᱱᱟ ᱧᱮᱞ ᱞᱮᱜᱮ ᱵᱚ᱾ ᱪᱚᱞᱚ᱾ ᱟᱫᱚ ᱱᱤᱛᱚᱜ ᱫᱚᱞᱮ ᱚᱰᱚᱠ ᱟᱠᱟᱱᱟ, ᱟᱫᱷᱟ ᱫᱚ ᱪᱟᱞᱟᱣ ᱢᱟᱲᱟᱝ ᱜᱚᱫ ᱟᱠᱟᱱᱟ ᱠᱚ, ᱟᱞᱮ ᱛᱟᱭᱚᱢ ᱟᱠᱟᱱᱟ᱾ ᱦᱮᱞᱳ᱾ ᱦᱮᱞᱳ᱾ ᱪᱚᱞᱚ ᱛᱚᱵᱮ ᱯᱮᱲᱟ ᱠᱚ ᱥᱟᱞᱟᱜ ᱧᱟᱯᱟᱢ ᱞᱮᱱ ᱜᱮᱵᱚ, ᱟᱫᱚ ᱱᱟᱦᱟᱜ ᱵᱚ᱾ ᱟᱫᱚ ᱪᱚᱞᱚ᱾ ᱦᱮᱞᱳ᱾ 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 ओ वाह, चलो उधर से, उधर से चलो। देखो, हम लोग मिल गए। ये देखो, इधर, इधर। बुआ के साथ। ᱱᱤᱛᱚᱜ ᱫᱟᱹᱲᱟᱭ ᱠᱷᱟᱹᱞᱤ᱾ चलो, अभी जाएंगे अंदर। चलो। अंदर जाएंगे हम लोग। हेलो। हाय। हेलो। हम लोग जंगल देखने आए हैं। ᱵᱩᱨᱩ ᱧᱮᱞ᱾ ᱵᱩᱨᱩ, ᱵᱩᱨᱩ ᱫᱷᱟᱨᱮ᱾ ᱵᱩᱨᱩ ᱯᱩᱠᱷᱨᱤ᱾ ᱦᱟᱹᱠᱩ ᱧᱮᱞ, ᱦᱟᱹᱠᱩ᱾ ᱦᱟᱹᱠᱩ ᱞᱮ ᱧᱮᱞ ᱠᱚᱣᱟ ᱱᱤᱛᱚᱜ ᱫᱚ, ᱦᱟᱹᱠᱩ ᱯᱩᱠᱷᱨᱤ ᱨᱮ᱾ ᱟᱡᱟ, ᱳᱭ ᱵᱟᱯᱟ ᱜᱚ, ᱦᱟᱹᱱᱤ ᱥᱟᱵ ᱮᱱ ᱛᱟᱢ᱾ ᱟᱹᱛᱷᱟᱹᱲᱤ ᱫᱟᱹᱲᱟ, ᱟᱡᱟ ᱜᱮ᱾ ᱦᱟᱹᱱᱤ ᱵᱟᱯᱟ ᱫᱚ ᱵᱟᱯᱟ᱾ ᱦᱳᱭ᱾ ᱤᱭᱟᱹ, ᱪᱮᱫ ᱠᱚ ᱞᱟᱹᱭᱟ? ᱱᱩᱭ ᱜᱮ ᱵᱟ ᱟᱲᱟᱜ ᱠᱟᱱᱟᱭ᱾ ᱦᱟᱹᱱᱤ ᱤᱭᱟᱹᱜ ᱠᱟᱱᱟᱭ, ᱟᱹᱲᱤᱥᱚᱜ ᱠᱟᱱᱟᱭ᱾ ᱱᱩᱭ ᱵᱟ ᱟᱲᱟᱜ ᱠᱟᱱᱟᱭ᱾ ᱣᱟᱴᱟᱨᱯᱷᱚᱞᱥ᱾ ᱦᱮᱸ, ᱣᱟᱴᱟᱨᱯᱷᱚᱞᱥ᱾ ᱪᱚᱞᱚ, ᱦᱟᱹᱠᱩ ᱧᱮᱞ, ᱦᱟᱹᱠᱩ᱾ ᱵᱚᱦᱩᱛ ᱵᱚᱲᱮ ᱵᱚᱲᱮ ᱢᱟᱹᱜᱽᱨᱤ ᱦᱟᱹᱠᱩ ᱢᱮᱱᱟᱜ ᱠᱚᱣᱟ, ᱢᱟᱹᱜᱽᱨᱤ᱾ ᱢᱟᱹᱜᱽᱨᱤ ᱦᱟᱹᱠᱩ ᱫᱮᱠᱷᱚ᱾ ᱤᱫᱷᱟᱨ ᱦᱮ ᱢᱟᱹᱜᱽᱨᱤ ᱦᱟᱹᱠᱩ᱾ ᱪᱤᱞᱤ ᱦᱟᱹᱠᱩ ᱠᱚᱠᱚ ᱛᱟᱦᱮᱱᱟ? ᱢᱟᱹᱜᱽᱨᱤ, ᱩᱱᱠᱩ, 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 ᱩᱱᱠᱩ᱾ ᱟᱹᱰᱤ ᱢᱟᱨᱟᱝ ᱢᱟᱨᱟᱝ ᱠᱚ, ᱟᱫᱚ ᱱᱮᱛᱟᱨ ᱫᱚᱠᱚ ᱤᱭᱟᱹᱭᱮᱫ ᱠᱚᱣᱟ, ᱟᱹᱠᱷᱨᱤᱧ ᱠᱚ᱾ हेलो बाबू, हेलो, इधर देखो, इधर। हेलो। हाँ। अरे वाह, गुड बॉय। ᱦᱮᱸ᱾ ᱪᱚᱞᱚ, ᱫᱟᱬᱟᱱ ᱞᱮ ᱦᱮᱡ ᱟᱠᱟᱱᱟ ᱱᱩᱠᱩ᱾ ᱯᱩᱨᱟᱹ ᱱᱮᱦᱨᱩ ᱢᱮᱞᱟ᱾ ᱟᱞᱮ ᱫᱚ ᱱᱮᱦᱨᱩ ᱢᱮᱞᱟ ᱵᱤᱟᱨᱥᱤ ᱞᱮ ᱥᱮᱴᱮᱨ ᱟᱠᱟᱱᱟ᱾ ᱦᱳᱭ᱾ ᱱᱮᱦᱨᱩ ᱨᱮ ᱟᱫᱚ ᱯᱩᱨᱟᱹ ᱦᱤᱨᱤ ᱦᱤᱯᱨᱤᱜ ᱠᱟᱱᱟᱞᱮ ᱥᱟᱱᱰᱮ᱾ ᱟᱹᱰᱤ ᱡᱳᱨ᱾ ᱥᱟᱺᱜᱤᱧ ᱥᱟᱺᱜᱤᱧ ᱞᱮ ᱛᱟᱦᱮᱱᱟ᱾ ᱟᱫᱚ ᱛᱮᱦᱮᱧ ᱫᱚᱞᱮ ᱦᱤᱨᱤ ᱦᱤᱯᱨᱤᱜ ᱠᱟᱱᱟ, ᱦᱤᱨᱤ ᱠᱚ ᱦᱮᱡ ᱟᱠᱟᱱᱟ ᱟᱞᱮ ᱴᱷᱮᱱ ᱱᱩᱠᱩ᱾ ᱟᱨᱮ ᱵᱟᱦ, ᱟᱹᱰᱤ ᱠᱩᱥᱤ ᱵᱩᱡᱷᱟᱹᱜ ᱠᱟᱱᱟ᱾ ᱦᱳᱭ᱾ ᱟᱹᱰᱤ ᱨᱟᱹᱥᱠᱟᱹ, ᱟᱹᱰᱤ ᱠᱩᱥᱤ᱾ चलो, और किधर जाएंगे? आ जाओ। ᱦᱟᱱᱛᱮ ᱜᱮ ᱪᱟᱞᱟᱜ ᱦᱩᱭᱩᱜᱼᱟ᱾ ᱦᱳᱭ, ᱦᱳᱭ᱾ चलो, उधर जाते हैं। चलो, आ जाओ। इधर पीछे में। आ जाओ। इधर, इधर, इधर। ᱵᱟᱦᱟ ᱫᱟᱨᱮ᱾ ᱱᱚᱰᱮ, ᱱᱚᱰᱮ᱾ ᱵᱟᱦᱟ, ᱵᱟᱦᱟ, ᱱᱚᱜᱼᱚ ᱱᱚᱝᱠᱟ ᱵᱟᱦᱟ, ᱵᱟᱦᱟ ᱯᱷᱩᱴᱟᱹᱣ ᱠᱟᱱᱟ᱾ ᱱᱚᱝᱠᱟ᱾ थोड़ा डांस करो। ᱯᱩᱨᱟᱹ ᱵᱟᱦᱟ᱾ ᱮᱱᱮᱡ ᱠᱟᱱᱟ ᱠᱚ ᱛᱟᱞᱮ ᱵᱟᱦᱟ ᱵᱟᱜᱟᱱ ᱨᱮ᱾ ᱦᱚᱸᱜᱼᱚ᱾ ᱵᱟᱦᱟ ᱵᱟᱜᱟᱱ ᱨᱮ ᱮᱱᱮᱡ ᱠᱟᱱᱟᱞᱮ, ᱟᱹᱰᱤ ᱪᱮᱦᱨᱟ ᱵᱟᱦᱟ ᱯᱷᱩᱴᱟᱹᱣ ᱠᱟᱱᱟ᱾ ᱪᱮᱫ ᱵᱟᱦᱟ ᱠᱟᱱᱟ? ᱪᱮᱫ ᱵᱟᱦᱟ ᱞᱮᱠᱟᱱᱟᱜ ᱠᱟᱱᱟ? ᱟᱹᱰᱤ ᱦᱩᱰᱤᱧ ᱦᱩᱰᱤᱧ, ᱯᱩᱨᱟᱹ ᱪᱩᱱᱩᱜ ᱪᱩᱱᱩᱜ ᱵᱟᱦᱟ ᱠᱟᱱᱟ᱾ ᱟᱹᱰᱤ ᱪᱮᱦᱨᱟ ᱧᱮᱞᱚᱜ ᱠᱟᱱᱟ᱾ ᱱᱚᱜᱼᱚᱭ ᱱᱚᱝᱠᱟᱱ ᱵᱟᱦᱟ᱾ ᱱᱚᱜᱼᱚᱭ᱾ ᱟᱹᱰᱤ ᱥᱟᱸᱜᱮ ᱱᱚᱰᱮ ᱠᱚ ᱱᱩᱠᱩ ᱦᱟᱹᱠᱩ ᱠᱚ ᱧᱮᱞᱮᱫ ᱠᱚ ᱛᱟᱞᱮᱭᱟ, ᱦᱟᱹᱠᱩ᱾ ᱦᱮᱞᱳ, ᱦᱮᱞᱳ ᱵᱟᱹᱵᱩ, ᱦᱮᱞᱳ᱾ ᱦᱮᱞᱳ, ଏ ଦେଖ, ଦେଖ, ଫ୍ରେଣ୍ଡ ଦେଖ। इतना सारा ᱯᱷᱨᱮᱱᱰ᱾ ᱱᱩᱠᱩ ᱵᱚᱭᱦᱟ ᱠᱚ ᱱᱟᱦᱟᱜ ᱱᱚᱰᱮ᱾ ᱦᱮᱞᱳ ᱧᱚᱜ ᱯᱮ ᱱᱚᱛᱮ᱾ ᱚ, ᱦᱮᱞᱳ ᱧᱚᱜ ᱯᱮ᱾ Hello, hello, hello. ᱜᱚ᱾ ᱦᱮᱞᱳ᱾ ᱫᱮᱞᱟ, ᱫᱮᱞᱟ᱾ ᱫᱮᱞᱟ, ᱫᱮᱞᱟ᱾ ᱱᱚᱰᱮ ᱠᱷᱚᱱᱟᱜ ᱠᱚᱭᱚᱜ ᱠᱚᱢ, ᱫᱮᱞᱟ᱾ ᱯᱩᱨᱟᱹ ᱦᱟᱹᱠᱩ ᱞᱮ ᱧᱮᱞᱮᱫ ᱠᱚᱣᱟ, ᱦᱟᱹᱠᱩ᱾ ᱦᱟᱹᱠᱩ, ᱦᱟᱹᱠᱩ ᱚᱸᱰᱮ᱾ ᱟᱪᱪᱷᱟ, ᱦᱮᱞᱳ ᱛᱷᱚᱲᱟ ᱵᱚᱞᱚ, ᱦᱮᱞᱳ᱾ ᱦᱮᱞᱳ ᱵᱚᱞᱚ, ᱦᱮᱞᱳ᱾ ᱦᱮᱞᱳ᱾ ᱦᱮᱞᱳ ᱵᱟᱹᱵᱩ᱾ आजा, आजा, इधर आजा, इधर आजा। हाँ, आजा, आजा, हेलो करो, हेलो। Hello, hello. हाँ। ये दादा भी हेलो करो, हेलो बोलो, हेलो। मछली देखो, मछली बोलो, मछली। इधर मछली। हाँ, मछली देखो, मछली। इधर मछली देख रहे हैं। बोट के पास जाएंगे। उधर है बोट, बोट, बोट। बोट है ना? चलो, जाके आएंगे हम लोग। बोट देखने जाएंगे, बोट। चलो, गीता, आ जाओ। ᱪᱚᱞᱚ, ᱵᱳᱴ ᱧᱮᱞ ᱞᱮ ᱪᱟᱞᱟᱣ ᱞᱮᱱ ᱜᱮ᱾ ᱪᱚᱞᱚ, ᱵᱳᱴ ᱧᱮᱞ ᱪᱟᱞᱟᱜ ᱠᱟᱱᱟᱞᱮ, ᱦᱳᱭ᱾ ᱦᱤᱡᱩᱜ ᱯᱮ᱾ ᱟᱡᱟ᱾ ᱪᱚᱞᱚ, ᱟᱡᱟ, ᱟᱡᱟ, ᱟᱡᱟ᱾ ᱵᱳᱴ ᱧᱮᱞ ᱱᱤᱛᱚᱜ ᱫᱚᱞᱮ ᱪᱟᱞᱟᱜ ᱠᱟᱱᱟ᱾ ᱱᱚᱜᱼᱚᱭ ᱛᱟᱞᱮ ᱵᱩᱨᱩ ᱠᱚ᱾ ᱟᱫᱚ ᱵᱩᱨᱩ ᱠᱟᱱ ᱛᱟᱞᱮᱭᱟ, ᱵᱩᱨᱩ᱾ ᱵᱩᱨᱩ ᱡᱷᱟᱨᱱᱟ᱾ ᱵᱩᱨᱩ ᱡᱷᱟᱨᱱᱟ᱾ ᱟᱲᱮ ᱨᱮ᱾ ᱵᱩᱨᱩ ᱡᱷᱟᱨᱱᱟ ᱟᱲᱮ ᱨᱮ᱾ ᱦᱮᱸ᱾ ᱟᱫᱚ ᱯᱩᱠᱷᱨᱤ᱾ ᱩᱱᱤ ᱢᱟ ᱯᱟᱣᱰᱟᱨ ᱢᱟ ᱯᱟᱣᱰᱟᱨ ᱛᱟᱭ ᱵᱟᱵᱟ ᱨᱮ᱾ ᱟᱦᱟᱨ ᱯᱩᱠᱷᱨᱤ᱾ ᱱᱚᱜᱼᱚᱭ ᱧᱮᱧᱮᱞ ᱞᱮ ᱦᱮᱡ ᱞᱮᱱ ᱛᱟᱦᱮᱸᱫ ᱟᱦᱟᱨ ᱯᱩᱠᱷᱨᱤ ᱧᱮᱞ᱾ ᱯᱮᱲᱟ ᱠᱚ ᱟᱹᱜᱩ ᱞᱮᱫ ᱠᱚᱣᱟ, ᱜᱟᱛᱮ ᱠᱚ, ᱯᱮᱲᱟ ᱠᱚ, ᱵᱤᱴᱤ ᱠᱚ᱾ ᱱᱚᱣᱟ ᱢᱤᱫ ᱦᱤᱥᱟᱹᱵ ᱛᱮᱫᱚ ᱱᱩᱭ ᱫᱚ ᱱᱟᱜ ᱛᱮᱧᱟᱝ ᱚᱲᱟᱜ ᱦᱮᱡ ᱟᱠᱟᱱᱟ, ᱛᱮᱧᱟᱝ ᱚᱲᱟᱜ᱾ ᱫᱟᱹᱭ ᱛᱮᱧᱟᱝ ᱚᱲᱟᱜ ᱦᱮᱡ ᱟᱠᱟᱱᱟ, ᱫᱟᱹᱭ ᱛᱮᱧᱟᱝ ᱚᱲᱟᱜ᱾ ᱫᱟᱹᱭ ᱛᱮᱧᱟᱝ ᱚᱲᱟᱜ ᱦᱮᱡ ᱟᱠᱟᱱᱟ ᱱᱩᱭ ᱫᱚ᱾ ᱟᱨ ᱱᱚᱣᱟ ᱫᱚ ᱱᱟᱜ ᱵᱟᱹᱦᱩ ᱛᱟᱞᱮ᱾ ᱵᱟᱹᱦᱩ ᱱᱚᱝᱠᱟ ᱛᱮᱫᱚ ᱡᱚᱴᱟᱣ ᱵᱟᱹᱦᱩ᱾ ᱦᱳᱭ᱾ ᱠᱤᱢᱤᱱ ᱵᱟᱹᱦᱩ, ᱡᱟᱦᱟᱸ ᱜᱮ ᱡᱚᱛᱚᱣᱟᱜ ᱜᱮ᱾ ᱠᱤᱢᱤᱱ ᱵᱟᱹᱦᱩ᱾ ᱠᱤᱢᱤᱱ ᱡᱚᱴᱟᱣ᱾ ᱡᱚᱴᱟᱣ ᱡᱚᱛᱚ᱾ ᱦᱮᱸ, ᱟᱫᱚ ᱱᱚᱝᱠᱟᱛᱮ ᱢᱤᱫᱴᱟᱝ ᱥᱟᱹᱜᱟᱹᱭ ᱛᱟᱦᱮᱱᱟ᱾ ᱟᱵᱚ ᱡᱟᱦᱟᱸ ᱜᱮ ᱥᱟᱱᱛᱟᱲ ᱠᱟᱱᱟ ᱵᱚ, ᱟᱫᱚ ᱥᱟᱹᱜᱟᱹᱭ ᱛᱟᱞᱮ ᱫᱚ ᱱᱟᱜ ᱠᱤᱢᱤᱱ ᱵᱟᱹᱦᱩ᱾ ᱦᱳᱭ᱾ ᱠᱤᱢᱤᱱ ᱠᱚᱢ ᱯᱷᱨᱮᱱᱰ᱾ ᱦᱳᱭ, ᱯᱷᱨᱮᱱᱰ᱾ ᱡᱚᱛᱚ ᱜᱮ, ᱱᱩᱭ ᱦᱚᱸ ᱵᱚᱭᱦᱟ ᱠᱟᱱᱟᱭ, ᱡᱚᱛᱚ ᱡᱚᱴᱟᱣ ᱞᱮᱠᱟ ᱜᱮ, ᱡᱚᱛᱚ ᱜᱮ ᱟᱞᱮ ᱫᱚ᱾ ᱟᱨ ᱚᱸᱰᱮ ᱵᱟᱵᱟ ᱡᱮ ᱛᱟᱦᱮᱸ ᱞᱮᱱᱟ, ᱦᱟᱹᱱᱤ ᱛᱚᱨᱟ ᱵᱟᱹᱜᱤᱭᱟᱜ ᱛᱟᱦᱮᱱᱟ᱾ ᱩᱱᱤ ᱵᱟᱵᱟ ᱡᱮ᱾ ᱱᱚᱰᱮ ᱫᱚ ᱰᱷᱚᱠᱚᱡ ᱨᱮ ᱫᱟᱜ ᱠᱚ ᱟᱨᱮ ᱵᱟᱹᱵᱩ ᱛᱚ ᱵᱷᱟᱜᱽ ᱜᱮ᱾ ᱮᱠᱞᱟ ᱯᱮ ᱧᱮᱞ ᱫᱟᱲᱮᱭᱟᱠᱤᱱ ᱠᱟᱱᱟ ᱥᱮ ᱵᱟᱝ? ᱦᱮᱸ? ᱠᱟᱱ ᱜᱮᱭᱟ᱾ ᱦᱳᱭ, ᱥᱮᱱ ᱜᱮ᱾ ᱫᱟᱜ ᱴᱩᱠᱩᱡ ᱯᱮᱨᱮᱡ᱾ ᱦᱳᱭ, ᱫᱟᱜ ᱵᱟᱹᱦᱩ ᱠᱚᱫᱚ ᱱᱚᱝᱠᱟ ᱴᱩᱠᱩᱡ ᱫᱟᱜ ᱯᱮᱨᱮᱡ ᱟᱠᱚ᱾ ᱦᱳᱭ, ᱱᱚᱣᱟ ᱫᱤᱥᱚᱢ ᱨᱮ ᱱᱚᱣᱟ ᱫᱚ ᱴᱩᱠᱩᱡ ᱫᱟᱜ᱾ ᱦᱳᱭ, ᱩᱱᱤ ᱥᱟᱵ ᱟᱠᱟᱫᱮᱭᱟ᱾ ᱠᱩᱫᱟᱹᱣ ᱠᱮᱫᱮᱭᱟ᱾ ᱠᱚ ᱨᱚᱦᱚᱭ ᱟᱠᱟᱫᱼᱟ᱾ ᱵᱟᱦᱟ ᱠᱟᱱᱟ᱾ ᱦᱤᱡᱩᱜᱼᱟ ᱱᱟᱜ ᱠᱚ, ᱚᱸᱰᱮ ᱠᱚ ᱧᱮᱞ ᱧᱚᱜᱮᱫ ᱠᱚᱣᱟ᱾ ᱛᱚ ᱵᱟᱦᱟ ᱠᱟᱱᱟ, ᱟᱹᱰᱤ ᱪᱮᱦᱨᱟ ᱱᱚᱰᱮ ᱦᱤᱡᱩᱜ ᱠᱟᱱᱟ᱾ ᱛᱚ ᱨᱟᱠᱟᱵ ᱮᱱᱟ᱾ ᱩᱱᱤ ᱥᱟᱵ ᱟᱠᱟᱫ ᱠᱚᱣᱟᱭ᱾ ᱵᱩᱨᱩ ᱟᱲᱮ, ᱱᱚᱜᱼᱚᱭ ᱯᱩᱨᱟᱹ ᱵᱩᱨᱩ ᱫᱷᱟᱨᱮ᱾ ᱟᱥᱞᱤ ᱦᱟᱣᱟ, ᱦᱮᱸ᱾ ᱯᱨᱟᱠᱨᱤᱛᱤᱠ ᱦᱟᱣᱟ᱾ ᱟᱪᱪᱷᱟ, ᱵᱟᱭ ᱥᱟᱵ᱾ ᱦᱳᱭ, ᱵᱟᱭ ᱥᱟᱵ ᱦᱚᱪᱚᱣᱟᱜᱼᱟ᱾ ᱦᱳᱭ, ᱟ ᱡᱟᱣ, ᱟ ᱡᱟᱣ, ᱟ ᱡᱟᱣ᱾ ᱦᱚᱸ, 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 ᱦᱚᱸ᱾ ᱪᱚᱞᱚ ᱩᱫᱷᱟᱨ, ᱩᱫᱷᱟᱨ, ᱪᱚᱞᱚ, ᱪᱚᱞᱚ᱾ ᱦᱚᱸ, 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 ᱦᱚᱸ᱾ ᱟ ᱡᱟᱣ, ᱟ ᱡᱟᱣ᱾ ᱪᱚᱞᱚ, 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 ᱪᱚᱞᱚ᱾ ᱵᱟᱭ ᱥᱟᱵ ᱦᱚᱪᱚᱣᱟᱜᱼᱟ, ᱟᱨ ᱯᱟᱹᱰᱩ ᱢᱟ ᱯᱟᱹᱰᱩ, ᱵᱟᱵᱟᱨᱮ᱾ ᱱᱚᱰᱮ, ᱱᱚᱰᱮ ᱠᱚᱫᱚ ᱵᱩᱨᱩ ᱱᱟᱜ᱾ ᱱᱚᱛᱮ ᱫᱚ ᱵᱩᱨᱩ ᱠᱟᱱᱟ᱾ ᱦᱳᱭ, ᱦᱳᱭ᱾ ᱯᱟᱨᱠ ᱠᱷᱚᱱ ᱫᱚ ᱟᱨᱦᱚᱸ ᱦᱟᱯᱮ ᱚᱠᱟ ᱥᱮᱫ ᱞᱮ ᱨᱮᱞᱟᱣ ᱠᱟᱱᱟ᱾ ᱪᱟᱞᱟᱜ ᱠᱟᱱᱟᱞᱮ, ᱫᱟᱬᱟ ᱵᱟᱲᱟᱭ ᱠᱟᱱᱟᱞᱮ᱾ ᱧᱤᱫᱟᱹ ᱦᱚᱸ ᱧᱤᱫᱟᱹᱭᱮᱱᱟ, ᱟᱹᱭᱩᱵ ᱧᱚᱜ ᱮᱱᱟ ᱯᱩᱨᱟᱹ᱾ ᱛᱤᱱᱟᱹᱜ ᱴᱟᱭᱤᱢ ᱦᱩᱭᱱᱟ? ᱱᱚᱛᱮ ᱫᱚ ᱠᱟᱹᱴᱤᱡ ᱞᱮᱴ ᱨᱮ ᱟᱹᱭᱩᱵᱚᱜᱼᱟ᱾ 7 ᱵᱟᱡᱟ ᱞᱮᱠᱟ᱾ 7 ᱵᱟᱡᱟᱣᱱᱟ, ᱱᱚᱝᱠᱟ ᱧᱮᱞᱚᱜ ᱠᱟᱱᱟ᱾ 7 ᱵᱟᱡᱮ ᱫᱚ ᱱᱚᱝᱠᱟ ᱧᱮᱞᱚᱜ ᱠᱟᱱᱟ᱾ ᱟᱨ ᱢᱟᱨᱥᱟᱞ ᱢᱟᱨᱥᱟᱞ ᱜᱮᱭᱟ, ᱩᱱᱟᱹᱜ ᱫᱚ ᱵᱟᱭ ᱧᱩᱛ ᱠᱟᱱᱟ᱾ ᱚ, ᱜᱤᱫᱽᱨᱟᱹ ᱠᱚ ᱯᱩᱨᱟᱹ ᱦᱚᱨᱚᱵᱚᱨᱚᱭᱮᱱᱟ ᱠᱚ᱾ ᱪᱮᱫ ᱞᱮᱠᱟ ᱚᱸᱰᱮ ᱵᱚᱫᱢᱟᱥᱚᱜ ᱠᱟᱱᱟ ᱠᱚ ᱩᱱᱠᱩ, ᱱᱩᱠᱩ ᱵᱚᱫᱢᱟᱥ ᱜᱤᱫᱽᱨᱟᱹ᱾ ᱱᱚᱣᱟ ᱛᱮ? ᱦᱮᱸ? ᱦᱳᱭ, ᱱᱚᱝᱠᱟ ᱛᱮ᱾ ᱪᱚᱞᱚ ᱛᱚᱵᱮ, ᱛᱟᱲᱟᱢ ᱛᱟᱲᱟᱢ ᱛᱮᱞᱮ ᱪᱟᱞᱟᱜ ᱠᱟᱱᱟ᱾ ᱛᱤᱱᱟᱹᱜ ᱥᱟᱺᱜᱤᱧ ᱞᱮ ᱪᱟᱞᱟᱜ ᱠᱟᱱᱟ ᱦᱟᱯᱮ᱾ ᱠᱟᱹᱴᱤᱡ, ᱦᱳᱭ, ᱮᱠᱥᱟᱨᱥᱟᱭᱤᱡᱽ ᱧᱚᱜᱮᱜᱼᱟᱞᱮ, ᱛᱟᱲᱟᱢ ᱧᱚᱜᱮᱜᱼᱟᱞᱮ, ᱚᱲᱟᱜ ᱨᱮᱜᱮ ᱞᱮ ᱫᱩᱲᱩᱵ ᱠᱚᱜ ᱠᱟᱱᱟ ᱫᱤᱱ ᱦᱤᱞᱳᱜ ᱜᱮ᱾ ᱟᱨ ᱚᱱᱟᱛᱮ ᱛᱮᱦᱮᱧ ᱫᱚᱞᱮ ᱛᱟᱲᱟᱢ ᱛᱟᱲᱟᱢ ᱧᱚᱜ ᱠᱟᱜᱼᱟ᱾ ᱟᱨ ᱢᱚᱡᱟ ᱵᱩᱡᱷᱟᱹᱜ ᱠᱟᱱᱟ᱾ ᱜᱷᱟᱥ ᱜᱷᱟᱥ ᱪᱮᱛᱟᱱ ᱛᱮᱞᱮ ᱛᱟᱲᱟᱢ ᱧᱚᱜᱟ᱾ ᱦᱳᱭ, ᱜᱷᱟᱥ ᱟᱹᱰᱤ ᱪᱮᱦᱨᱟ ᱵᱩᱡᱷᱟᱹᱜ ᱠᱟᱱᱟ᱾ ᱫᱩᱠ ᱫᱚ ᱫᱩᱠ᱾ ᱦᱳᱭ, ᱜᱷᱟᱥ ᱪᱮᱛᱟᱱ᱾ ᱚᱠᱟᱭ ᱱᱟᱠᱤᱱ ᱱᱩᱠᱤᱱ?